ᱦᱟᱺᱰᱤ ᱫᱚ ᱪᱚᱰᱚᱨ ᱞᱟᱹᱜᱤᱫ, ᱧᱩᱭ ᱞᱟᱹᱜᱤᱫ ᱫᱚ ᱵᱟᱝ᱾ ᱚᱱᱟᱛᱮ ᱦᱟᱺᱰᱤ ᱧᱩᱛᱩᱢ ᱫᱚ ᱵᱚᱸᱜᱟ ᱵᱩᱨᱩ ᱵᱟᱹᱱᱩᱜᱼᱟ᱾ ᱱᱟᱨᱛᱮ ᱪᱷᱟᱹᱴᱭᱟᱹᱨ ᱦᱩᱭᱮᱱ ᱫᱚ ᱩᱱ ᱨᱮᱜᱮ ᱱᱩᱭ ᱫᱚ ᱡᱟᱹᱛᱤ ᱪᱟᱞ ᱮᱱᱟ᱾ ᱢᱟᱜᱽ ᱥᱤᱢ, ᱜᱚᱴ ᱥᱤᱢ, ᱮᱨᱚᱜ ᱥᱤᱢ, ᱦᱟᱹᱨᱭᱟᱹᱲ ᱥᱤᱢ, ᱡᱟᱱᱛᱷᱟᱲ ᱥᱤᱢ ᱨᱮ ᱦᱟᱺᱰᱤ ᱵᱟᱝ ᱪᱚᱰᱚᱨᱚᱜᱼᱟ᱾ ᱠᱟᱨᱟᱢ ᱨᱮ, ᱟᱵᱜᱮ ᱵᱚᱸᱜᱟ ᱨᱮ, ᱜᱚᱲᱟ ᱵᱚᱸᱜᱟ ᱨᱮ ᱦᱟᱺᱰᱤ ᱵᱟᱝ ᱪᱚᱰᱚᱨᱚᱜᱼᱟ᱾ ᱡᱟᱦᱟᱸᱭ ᱠᱚ ᱠᱟᱨᱟᱢᱚᱜᱼᱟ, ᱦᱟᱺᱰᱤ ᱨᱮᱱᱟᱜ ᱠᱟᱛᱷᱟ, ᱚᱱᱟ ᱧᱩ ᱛᱚ ᱥᱟᱺᱜᱤᱧ ᱠᱟᱛᱷᱟ, ᱚᱱᱟ ᱠᱟᱛᱷᱟ ᱨᱚᱯᱚᱲ ᱵᱟᱭ ᱜᱟᱱᱚᱜᱼᱟ᱾ ᱱᱩᱱᱟᱹᱜ ᱠᱚ ᱥᱟᱹᱛᱛᱤᱠ ᱟᱵᱚᱨᱮᱱ ᱵᱚᱸᱜᱟ᱾ ᱟᱵᱚ ᱠᱤ ᱦᱟᱺᱰᱤ ᱯᱟᱹᱣᱨᱟᱹ ᱧᱩ ᱢᱟᱛᱟᱞ ᱵᱚᱝᱥᱚ ᱠᱟᱱᱟ ᱵᱚᱱ? ᱱᱤᱛᱚᱜ ᱫᱚ ᱡᱟᱹᱛᱤ ᱯᱟᱹᱨᱤᱥ ᱤᱧ ᱦᱟᱹᱴᱤᱧ ᱠᱮᱫ ᱛᱟᱯᱮᱭᱟ, ᱢᱤᱫ ᱯᱟᱹᱨᱤᱥ ᱨᱮ ᱟᱞᱚᱯᱮ ᱵᱟᱯᱞᱟᱜᱼᱟ, ᱦᱟᱺᱰᱤ ᱟᱞᱚᱯᱮ ᱧᱩᱭᱟ᱾ ᱫᱟᱠᱟ ᱢᱟᱨᱟᱝ ᱵᱩᱨᱩ ᱧᱩᱛᱩᱢ ᱛᱮ ᱟᱨ ᱯᱤᱞᱪᱩ ᱦᱟᱲᱟᱢ ᱯᱤᱞᱪᱩ ᱵᱩᱲᱦᱤ ᱧᱩᱛᱩᱢ ᱛᱮ ᱵᱚᱸᱜᱟ ᱞᱮᱱᱟ᱾ ᱱᱟᱨᱛᱮ ᱪᱷᱟᱹᱴᱭᱟᱹᱨ ᱦᱩᱭᱮᱱ ᱫᱚ ᱩᱱ ᱨᱮᱜᱮ ᱱᱩᱭ ᱫᱚ ᱡᱟᱹᱛᱤ ᱪᱟᱞ ᱮᱱᱟ᱾ ᱮ ᱵᱟᱵᱟ ᱯᱤᱞᱪᱩ ᱦᱟᱲᱟᱢ, ᱮ ᱜᱚᱜᱚ ᱯᱤᱞᱪᱩ ᱟᱭᱳ, ᱡᱟᱱᱟᱢ ᱵᱟᱵᱟ ᱵᱮᱱ ᱡᱟᱱᱟᱢ ᱠᱮᱫ ᱞᱤᱧ, ᱡᱟᱹᱛ ᱜᱚ ᱵᱟᱵᱟ ᱵᱟᱵᱮᱱ ᱮᱢᱟᱫ ᱞᱤᱧ᱾ ᱟᱛᱱᱟᱜ ᱥᱟᱠᱟᱢ ᱨᱮ ᱦᱚᱵᱚᱨ ᱠᱟᱛᱮ, ᱡᱟᱹᱛᱤ ᱛᱤᱨᱭᱳ ᱥᱟᱵ ᱠᱟᱛᱮ, ᱡᱟᱹᱛ ᱜᱮ ᱵᱟᱹᱵᱩᱧ ᱮᱢᱟᱵᱮᱱ ᱠᱟᱱ, ᱡᱟᱹᱛᱤ ᱵᱟᱹᱵᱩ ᱡᱟᱹᱛᱤ ᱠᱷᱮᱨᱣᱟᱞ, ᱡᱟᱹᱛᱤ ᱵᱟᱹᱵᱩ ᱡᱟᱹᱛᱤ ᱞᱮᱞᱮᱸᱜᱮᱫ᱾ ᱛᱟᱦᱞᱮ ᱱᱩᱭ ᱡᱟᱦᱟᱸ ᱚᱱᱟ ᱪᱷᱤᱛᱟᱹ ᱟᱡ ᱱᱚᱣᱟ ᱠᱟᱹᱢᱤ ᱠᱤᱥᱱᱤ ᱥᱟᱱᱟᱢᱮ ᱩᱫᱩᱜ ᱮᱫ ᱠᱟᱱᱟ᱾ ᱜᱮᱡ ᱜᱩᱨᱤᱡ, ᱪᱷᱚᱸᱪ ᱪᱷᱚᱲᱟ, ᱵᱚᱸᱜᱟ ᱵᱩᱨᱩ ᱥᱟᱱᱟᱢ ᱡᱟᱦᱮᱨ ᱵᱩᱰᱷᱤ ᱪᱷᱤᱛᱟᱹ ᱜᱚᱲᱚᱢ ᱛᱮᱫ ᱮ ᱩᱫᱩᱜ ᱟᱭ ᱠᱟᱱᱟ᱾ ᱱᱚᱣᱟᱛᱮ ᱱᱩᱭ ᱪᱷᱤᱛᱟᱹ ᱡᱟᱦᱟᱸ ᱵᱚᱸᱜᱟ ᱢᱮᱱᱟᱭ ᱛᱟᱵᱚᱱᱟ, ᱵᱚᱸᱜᱟ ᱧᱩᱛᱩᱢ ᱢᱮᱱᱟᱜ ᱫᱚ ᱛᱩᱨᱩᱭ ᱠᱚ ᱨᱮᱱ ᱢᱤᱫ ᱦᱚᱲ ᱠᱟᱱ ᱫᱚᱭ, ᱚᱱᱟᱨᱮ ᱱᱩᱭ ᱟᱵᱚ ᱪᱷᱤᱛᱟᱹ ᱧᱩᱛᱩᱢ ᱛᱮ ᱫᱚᱢᱮ ᱥᱮᱨᱮᱧ ᱛᱟᱵᱚᱱ, ᱱᱩᱭ ᱧᱩᱛᱩᱢ ᱛᱮ ᱵᱚᱸᱜᱟ ᱵᱩᱨᱩ ᱨᱮᱱᱟᱜ ᱪᱮᱫ ᱥᱮᱨᱮᱧ ᱛᱟᱵᱚᱱ, ᱜᱮᱡ ᱜᱩᱨᱤᱡ ᱨᱮᱱᱟᱜ ᱪᱮᱫ ᱥᱮᱨᱮᱧ ᱛᱟᱵᱚᱱ, ᱢᱟ ᱚᱱᱟ ᱠᱟᱹᱴᱤᱡ ᱵᱚᱱ ᱟᱸᱡᱚᱢᱟ ᱦᱟᱸᱜ᱾ ᱛᱟᱦᱟᱨᱤ ᱛᱟᱱᱟᱱᱟ ᱦᱚ ᱛᱟᱨᱱᱟ, ᱛᱟᱦᱟᱨᱤ ᱛᱟᱱᱟᱱᱟ ᱡᱮ᱾ ᱛᱟᱦᱟᱨᱤ ᱛᱟᱱᱟᱱᱟ ᱡᱮ᱾ ᱪᱮᱛᱮ ᱛᱮᱫᱚ ᱪᱷᱤᱛᱟᱹ ᱦᱚᱢ ᱜᱩᱜᱩᱨᱤᱡ ᱠᱟᱱ ᱫᱚ, ᱪᱮᱛᱮ ᱛᱮᱫᱚ ᱵᱚᱭᱚ ᱦᱚᱢ ᱟᱞᱟᱢ ᱟᱠᱟᱱ᱾ ᱪᱮᱛᱮ ᱛᱮᱫᱚ ᱵᱚᱭᱚ ᱦᱚᱢ ᱟᱞᱟᱢ ᱟᱠᱟᱱ᱾ ᱛᱚᱣᱟ ᱛᱮᱫᱚ ᱪᱷᱤᱛᱟᱹ ᱦᱚᱢ ᱜᱩᱜᱩᱨᱤᱡ ᱠᱟᱱ ᱫᱚ, ᱫᱟᱦᱮ ᱛᱮᱫᱚ ᱵᱚᱭᱚ ᱦᱚᱢ ᱟᱞᱟᱢ ᱟᱠᱟᱱ᱾ ᱫᱟᱦᱮ ᱛᱮᱫᱚ ᱵᱚᱭᱚ ᱦᱚᱢ ᱟᱞᱟᱢ ᱟᱠᱟᱱ᱾ ᱜᱷᱩᱨᱮ ᱜᱷᱩᱨᱮ᱾ ᱟᱛᱟᱝ ᱛᱟᱞᱟᱝ ᱪᱤᱛᱟᱹ ᱦᱚ ᱥᱩᱱᱩᱢᱮ ᱥᱤᱸᱫᱩᱨ ᱫᱚ ᱛᱮᱞᱟᱭ ᱛᱟᱞᱟᱝ ᱵᱚᱭᱚ ᱱᱟᱭᱱᱚᱢ ᱨᱩᱲᱟ ᱫᱚ᱾ ᱛᱮᱞᱟᱭ ᱛᱟᱞᱟᱝ ᱵᱚᱭᱚ ᱱᱟᱭᱱᱚᱢ ᱨᱩᱲᱟ ᱫᱚ᱾ ᱡᱚᱦᱟᱨ ᱜᱚᱸᱥᱟᱭ ᱢᱟᱨᱟᱝ ᱵᱩᱨᱩ᱾ ᱱᱚᱜᱼᱚᱭ ᱛᱟᱵᱚᱱ ᱟᱵᱚᱣᱟᱜ ᱜᱮᱡ ᱜᱩᱨᱤᱡ ᱮᱱᱟ ᱥᱮᱨᱮᱧ᱾ ᱟᱵᱚᱨᱮ ᱵᱟᱦᱟ ᱨᱮ ᱡᱚᱠᱷᱚᱱ ᱡᱟᱦᱮᱨ ᱮᱨᱟᱭ ᱢᱟᱨᱟᱝᱚᱜᱼᱟ, ᱡᱟᱦᱮᱨ ᱛᱷᱟᱱ ᱨᱮ ᱢᱟᱨᱟᱝ ᱚᱲᱟᱜ ᱡᱟᱦᱮᱨ ᱮᱨᱟᱭ ᱜᱮ ᱢᱟᱨᱛᱮ ᱠᱟᱱᱟᱭ, ᱡᱟᱦᱮᱨ ᱛᱷᱟᱱ ᱠᱟᱱᱟ᱾ ᱱᱚᱣᱟ ᱵᱚᱸᱜᱟ ᱵᱩᱨᱩ ᱨᱮᱱᱟᱜ ᱠᱟᱹᱢᱤ ᱨᱮ ᱪᱷᱤᱛᱟᱹ ᱜᱮᱡ ᱜᱩᱨᱤᱡ ᱮ ᱥᱮᱬᱟᱭ ᱠᱟᱱᱟ᱾ ᱛᱚᱣᱟ ᱛᱮ, ᱜᱟᱹᱭ ᱛᱚᱣᱟ ᱛᱮ, ᱜᱟᱹᱭ ᱜᱩᱨᱤᱡ ᱛᱮ ᱫᱟᱜ ᱢᱮᱥᱟ ᱠᱟᱛᱮ ᱵᱚᱸᱜᱟᱣᱟᱜ ᱜᱩᱨᱤᱡ ᱦᱩᱭᱩᱜᱼᱟ᱾ ᱚᱠᱚᱭ ᱜᱩᱨᱤᱡ ᱠᱟᱱᱟ ᱱᱚᱣᱟ ᱫᱚ? ᱟᱹᱭᱱᱤ ᱜᱟᱹᱭ ᱵᱟᱹᱭᱱᱤ ᱜᱟᱹᱭᱟᱜ ᱜᱩᱨᱤᱡ ᱠᱟᱱᱟ᱾ ᱱᱩᱭ ᱟᱹᱭᱱᱤ ᱜᱟᱹᱭ ᱵᱟᱹᱭᱱᱤ ᱜᱟᱹᱭ ᱯᱤᱞᱪᱩ ᱦᱟᱲᱟᱢ ᱯᱤᱞᱪᱩ ᱵᱩᱲᱦᱤ ᱛᱟᱹᱠᱤᱱ ᱯᱳᱭᱞᱳ ᱥᱮᱨᱢᱟ ᱯᱩᱨᱤ ᱠᱷᱚᱱᱮ ᱛᱚᱣᱟᱭ ᱟᱲᱟᱜ ᱮᱫ ᱠᱤᱱ ᱛᱟᱦᱮᱱᱟ᱾ ᱪᱮᱬᱮᱭᱟᱜ, ᱦᱟᱸᱥ ᱦᱟᱸᱥᱤᱞ ᱢᱟ ᱪᱮᱬᱮ ᱠᱟᱱ ᱠᱤᱱ, ᱪᱮᱬᱮᱭᱟᱜ ᱛᱚ ᱛᱚᱣᱟ ᱵᱟᱹᱱᱩᱜᱼᱟ, ᱛᱟᱦᱞᱮ ᱢᱟᱱᱣᱟ ᱦᱚᱯᱚᱱ ᱪᱤᱠᱟᱹᱛᱮ ᱠᱤᱱ ᱵᱟᱧᱪᱟᱜᱼᱟ? ᱡᱚᱠᱷᱚᱱ ᱫᱚᱨᱭᱟ ᱛᱟᱞᱟᱨᱮ ᱯᱚᱭᱨᱟᱱᱤ ᱥᱟᱠᱟᱢ ᱨᱮ ᱱᱩᱠᱤᱱ ᱜᱤᱛᱤᱡ ᱢᱮᱱᱟᱜ ᱠᱤᱱᱟᱹ, ᱥᱮᱨᱢᱟ ᱯᱩᱨᱤ ᱠᱷᱚᱱ ᱴᱷᱟᱹᱠᱩᱨ ᱟᱡᱨᱮᱱ ᱟᱹᱭᱱᱤ ᱜᱟᱹᱭ ᱵᱟᱹᱭᱱᱤ ᱜᱟᱹᱭ ᱢᱮᱛᱟ ᱫᱮᱭᱟᱭ ᱡᱮ, "ᱢᱟ ᱟᱢ ᱥᱮᱛᱟᱜ ᱵᱟᱹᱥᱭᱟᱹᱢ, ᱜᱤᱫᱽᱨᱟᱹ ᱵᱟᱹᱥᱭᱟᱹᱢ, ᱛᱤᱠᱤᱱ, ᱛᱟᱨᱟᱥᱤᱧ, ᱥᱤᱸᱜᱟᱹᱲ ᱟᱢ ᱛᱚᱣᱟ ᱟᱲᱟᱜ ᱟᱹᱠᱤᱱ ᱢᱮ᱾" ᱟᱵᱚᱨᱮᱱ ᱜᱤᱫᱽᱨᱟᱹ ᱩᱱ ᱩᱱ ᱥᱚᱢᱚᱭ ᱜᱮ ᱨᱮᱸᱜᱮᱡ ᱠᱚᱣᱟ᱾ ᱵᱷᱳᱨ ᱛᱮ ᱨᱮᱸᱜᱮᱡᱮᱭᱟ, ᱨᱟᱜᱟᱭ᱾ ᱜᱤᱫᱽᱨᱟᱹ ᱵᱟᱹᱥᱭᱟᱹᱢ ᱡᱚᱠᱷᱚᱱ ᱦᱟᱨᱟᱜᱼᱟ, ᱠᱟᱹᱴᱤᱡ ᱜᱤᱫᱽᱨᱟᱹ ᱵᱟᱹᱥᱭᱟᱹᱢ ᱮ ᱨᱟᱜᱟ, ᱵᱟᱹᱥᱭᱟᱹᱢ ᱮ ᱨᱟᱜᱟ, ᱛᱤᱠᱤᱱ ᱮ ᱨᱟᱜᱟ, ᱛᱟᱨᱟᱥᱤᱧ ᱮ ᱨᱟᱜᱟ, ᱟᱹᱭᱩᱵ ᱮ ᱨᱟᱜᱟ᱾ ᱟᱨ ᱢᱚᱬᱮ ᱵᱮᱲᱟ ᱩᱱᱤ ᱛᱚᱣᱟ ᱩᱱᱤ ᱟᱲᱟᱜ ᱟᱫᱮᱭᱟ᱾ ᱮᱱᱦᱤᱞᱳᱜ ᱜᱟᱹᱭ ᱛᱚᱣᱟ ᱛᱮ ᱟᱵᱚ ᱢᱟᱹᱱᱢᱤ ᱵᱚᱱ ᱦᱟᱨᱟ ᱞᱮᱱᱛᱮ, ᱜᱟᱹᱭᱟᱜ ᱜᱮ ᱟᱵᱚᱨᱮᱱ ᱫᱚ ᱡᱟᱱᱟᱢ ᱫᱟᱛᱟ ᱟᱭᱳ ᱦᱚᱯᱚᱱ, ᱫᱚᱥᱟᱨ ᱟᱭᱳ ᱠᱟᱱᱟᱭ᱾ ᱱᱩᱭ ᱜᱟᱹᱭᱟᱜ ᱜᱩᱨᱤᱡ ᱜᱮ ᱢᱚᱧᱪᱚᱯᱩᱨᱤ ᱨᱮ ᱥᱟᱹᱜᱩᱱᱟ᱾ ᱵᱤᱥᱥᱚ ᱪᱚᱨᱟᱪᱚᱨ ᱨᱮ ᱥᱟᱱᱟᱢ ᱡᱤᱵᱟᱜ ᱜᱮ ᱫᱟᱜ ᱥᱮᱡ ᱫᱚ ᱡᱤᱵᱟᱱᱩ ᱠᱚ ᱯᱷᱟᱨᱢᱚᱜᱼᱟ, ᱵᱟᱹᱲᱤᱡ ᱚᱨᱥᱚᱝᱚᱜᱼᱟ, ᱢᱮᱱᱠᱷᱟᱱ ᱜᱟᱹᱭ ᱜᱩᱨᱤᱡ ᱥᱮ ᱰᱟᱹᱝᱨᱤ ᱜᱩᱨᱤᱡ, ᱱᱚᱣᱟ ᱜᱩᱨᱤᱡ ᱨᱮᱫᱚ ᱡᱤᱵᱟᱱᱩ ᱠᱚ ᱱᱟᱥᱟᱜᱼᱟ᱾ ᱟᱵᱚᱣᱟᱜ ᱱᱚᱣᱟ ᱵᱚᱸᱜᱟ ᱵᱩᱨᱩ ᱨᱮᱱᱟᱜ ᱦᱤᱸᱥ ᱧᱮᱞ ᱠᱟᱛᱮ ᱦᱤᱱᱫᱩ ᱫᱚᱠᱚ ᱜᱟᱹᱭ ᱵᱷᱚᱜᱚᱵᱚᱛᱤ ᱠᱚ ᱞᱟᱹᱭᱮᱫ ᱠᱚ, ᱩᱱᱠᱩ ᱢᱟ ᱵᱚᱸᱜᱟ ᱵᱩᱨᱩ ᱵᱟᱹᱱᱩᱜ, ᱜᱟᱹᱭᱟᱜ ᱱᱚᱣᱟ ᱥᱮᱨᱮᱧ ᱦᱚᱸ ᱵᱟᱹᱱᱩᱜ, ᱚᱬᱦᱮ ᱵᱟᱹᱱᱩᱜ, ᱱᱩᱠᱩᱣᱟᱜ ᱡᱟᱦᱟᱸ ᱥᱚᱨᱦᱟᱭ ᱨᱮ ᱜᱟᱹᱭ ᱡᱟᱜᱟᱣᱱᱟ ᱨᱮᱱᱟᱜ ᱥᱮᱨᱮᱧ, ᱜᱟᱹᱭ ᱪᱩᱢᱟᱹᱲᱟ ᱨᱮᱱᱟᱜ ᱥᱮᱨᱮᱧ ᱩᱱᱠᱩᱣᱟᱜ ᱵᱟᱹᱱᱩᱜᱼᱟ, ᱟᱵᱚᱣᱟᱜ ᱢᱮᱱᱟᱜᱼᱟ᱾ ᱟᱠᱚ ᱠᱚ ᱜᱩᱨᱤᱡᱚᱜ ᱠᱟᱱᱟ ᱜᱟᱹᱭ ᱨᱮ, ᱠᱤᱱᱛᱩ ᱜᱟᱹᱭ ᱨᱮᱱᱟᱜ ᱜᱩᱨᱤᱡ ᱚᱠᱟ ᱠᱷᱚᱱᱟᱜ ᱨᱤᱥᱳᱨᱥ ᱦᱮᱡ ᱮᱱᱟ, ᱪᱮᱫ ᱛᱮ ᱱᱚᱣᱟ ᱨᱮᱱᱟᱜ ᱮᱱᱴᱤᱵᱮᱠᱴᱮᱨᱤᱭᱟ ᱴᱨᱮᱱᱰ ᱢᱮᱱᱟᱜᱼᱟ, ᱟᱵᱚᱣᱟᱜ ᱡᱚᱢᱥᱤᱢ ᱵᱤᱱᱛᱤ ᱨᱮ ᱱᱚᱣᱟ ᱠᱟᱛᱷᱟ ᱢᱮᱱᱟᱜᱼᱟ᱾ ᱱᱩᱭ ᱜᱟᱹᱭ ᱢᱮᱱᱟᱭ ᱠᱷᱟᱹᱛᱤᱨ ᱛᱮ ᱟᱵᱚᱣᱟᱜ ᱜᱟᱹᱭ ᱨᱮᱱᱟᱜ ᱥᱮᱨᱮᱧ ᱛᱟᱵᱚᱱ᱾ ᱟᱵᱚ ᱡᱚᱠᱷᱚᱱ ᱵᱚᱱ ᱱᱟᱭᱠᱮ ᱵᱚᱱ ᱫᱟᱨᱟᱢᱮᱭᱟ, ᱱᱟᱭᱠᱮ ᱨᱟᱪᱟ ᱠᱷᱚᱱᱟᱜ ᱱᱟᱭᱠᱮ ᱡᱟᱦᱮᱨ ᱛᱮᱵᱚᱱ ᱤᱫᱤᱭᱮᱭᱟ, ᱡᱟᱦᱮᱨ ᱛᱷᱟᱱ ᱵᱚᱱ ᱤᱫᱤᱭᱮᱭᱟ, ᱟᱵᱚ ᱜᱟᱹᱭᱟᱜ ᱵᱚᱱ ᱥᱮᱨᱮᱧᱟ᱾ ᱪᱮᱫ ᱵᱚᱱ ᱥᱮᱨᱮᱧᱟ? ᱟᱹᱭᱱᱤ ᱜᱟᱹᱭ ᱢᱟᱹᱭ, ᱢᱟ ᱵᱚᱸᱜᱟ ᱰᱟᱦᱟᱨ ᱥᱮᱨᱮᱧ ᱟᱸᱡᱚᱢ ᱛᱟᱵᱚᱱ ᱯᱮ᱾ ᱮᱠᱮᱱ ᱥᱮᱨᱮᱧ ᱟᱨ ᱥᱮᱨᱮᱧ ᱛᱮᱜᱮ ᱟᱵᱚᱣᱟᱜ ᱥᱚᱢᱟᱡᱽ ᱵᱮᱵᱚᱥᱛᱷᱟ ᱜᱟᱜ ᱟᱠᱟᱱᱟ᱾ ᱟᱭᱱᱤ ᱜᱟᱹᱭ ᱵᱟᱭᱱᱤ ᱜᱟᱹᱭ ᱧᱤᱨ ᱜᱚᱱᱟ ᱰᱷᱟ ᱧᱤᱨ ᱜᱚ ᱵᱚᱞᱚᱱ ᱢᱟᱦᱟ ᱥᱩᱱᱫᱚᱨ ᱵᱟᱭᱱᱤ ᱜᱟᱹᱭ ᱢᱟᱦᱟ ᱥᱩᱱᱫᱚᱨ ᱵᱟᱭᱱᱤ ᱜᱟᱹᱭ ᱮᱫᱚ᱾ ᱧᱤᱨ ᱜᱚᱱᱟ ᱰᱷᱟ ᱧᱤᱨ ᱜᱚ ᱵᱚᱞᱚᱱ ᱢᱟᱦᱟ ᱥᱩᱱᱫᱚᱨ ᱵᱟᱭᱱᱤ ᱜᱟᱹᱭ ᱢᱟᱦᱟ ᱥᱩᱱᱫᱚᱨ ᱵᱟᱭᱱᱤ ᱜᱟᱹᱭ ᱮᱫᱚ᱾ ᱛᱚ ᱠᱚᱭ ᱢᱟᱨᱟ ᱪᱟᱨᱮ ᱧᱤᱨᱜᱚ ᱱᱟᱰᱟ ᱧᱤᱨᱜᱚ ᱵᱚᱞᱚᱱ ᱢᱟᱦᱟ ᱥᱩᱱᱫᱚᱨ ᱵᱟᱦᱤᱱᱤ ᱜᱟᱹᱭ, ᱢᱟᱦᱟ ᱥᱩᱱᱫᱚᱨ ᱵᱟᱦᱤᱱᱤ ᱜᱟᱹᱭ ᱮᱫᱚ᱾ ᱱᱟᱭᱠᱮ ᱢᱟᱨᱟ ᱪᱟᱨᱮ ᱧᱤᱨᱜᱚ ᱱᱟᱰᱟ ᱧᱤᱨᱜᱚ ᱵᱚᱞᱚᱱ ᱢᱟᱦᱟ ᱥᱩᱱᱫᱚᱨ ᱵᱟᱦᱤᱱᱤ ᱜᱟᱹᱭ, ᱢᱟᱦᱟ ᱥᱩᱱᱫᱚᱨ ᱵᱟᱦᱤᱱᱤ ᱜᱟᱹᱭ ᱮᱫᱚ᱾ ᱢᱟᱨᱟᱝ ᱫᱮᱣᱟ ᱵᱟᱴᱮ ᱨᱮ ᱧᱤᱨᱜᱚ ᱱᱟᱰᱟ ᱧᱤᱨᱜᱚ ᱵᱚᱞᱚᱱ ᱢᱟᱦᱟ ᱥᱩᱱᱫᱚᱨ ᱵᱟᱦᱤᱱᱤ ᱜᱟᱹᱭ, ᱢᱟᱦᱟ ᱥᱩᱱᱫᱚᱨ ᱵᱟᱦᱤᱱᱤ ᱜᱟᱹᱭ ᱮᱫᱚ᱾ ᱧᱤᱨᱜᱚ ᱱᱟᱰᱟ ᱧᱤᱨᱜᱚ ᱵᱚᱞᱚᱱ ᱢᱟᱦᱟ ᱥᱩᱱᱫᱚᱨ ᱵᱟᱦᱤᱱᱤ ᱜᱟᱹᱭ, ᱢᱟᱦᱟ ᱥᱩᱱᱫᱚᱨ ᱵᱟᱦᱤᱱᱤ ᱜᱟᱹᱭ ᱮᱫᱚ᱾ ᱡᱚᱦᱟᱨ ᱜᱚᱸᱥᱟᱭ ᱢᱟᱨᱟᱝ ᱵᱩᱨᱩ᱾ ᱱᱚᱜᱼᱚᱭ ᱟᱵᱚᱣᱟᱜ ᱟᱹᱱᱤ ᱜᱟᱹᱭ ᱵᱟᱹᱭᱱᱤ ᱜᱟᱹᱭ ᱨᱮᱱᱟᱜ ᱵᱚᱸᱜᱟ ᱥᱮᱨᱮᱧ ᱛᱟᱵᱚᱱ᱾ ᱱᱩᱠᱩ ᱜᱟᱹᱭ ᱨᱮᱱᱟᱜ ᱡᱟᱦᱟᱸ ᱵᱚᱸᱜᱟ ᱵᱩᱨᱩ ᱨᱮᱱᱟᱜ ᱦᱤᱸᱥ ᱟᱵᱚ ᱛᱟᱞᱟᱨᱮ ᱢᱮᱱᱟᱜᱼᱟ᱾ ᱱᱩᱭ ᱜᱟᱹᱭ ᱰᱟᱝᱨᱟ ᱛᱟᱨᱮᱱ ᱛᱮᱜᱮ ᱫᱷᱟᱹᱨᱛᱤ ᱡᱟᱠᱟᱛ ᱥᱚᱥᱱᱚᱜ ᱨᱮᱱᱟᱜ ᱡᱩᱜᱽ ᱨᱮᱱᱟᱜ ᱯᱟᱹᱭᱲᱤ ᱞᱟᱦᱟ ᱦᱮᱡ ᱟᱠᱟᱱᱟ᱾ ᱰᱟᱝᱨᱤ ᱡᱩᱫᱤ ᱱᱟᱦᱮᱞ ᱵᱟᱠᱚ ᱚᱨ ᱠᱮᱭᱟ, ᱥᱚᱵᱷᱚᱛᱟ ᱵᱟᱝ ᱦᱮᱡ ᱠᱚᱜᱼᱟ᱾ ᱚᱠᱚᱭ ᱱᱟᱦᱮᱞ ᱮ ᱥᱤ ᱠᱮᱭᱟ? ᱛᱟᱦᱞᱮ ᱚᱱᱟ ᱩᱱ ᱥᱚᱢᱚᱭ ᱟᱨᱚ ᱴᱷᱟᱹᱠᱩᱨ ᱞᱤᱴᱟᱹᱛᱮ ᱢᱚᱧᱪᱚᱯᱩᱨᱤ ᱨᱮ ᱜᱟᱹᱭ ᱥᱚᱸᱜᱮ ᱟᱨᱚ ᱠᱟᱰᱟ ᱟᱹᱲᱭᱟᱹ, ᱵᱟᱜᱟ ᱟᱹᱲᱭᱟᱹ, ᱵᱤᱛᱠᱤᱞ, ᱠᱟᱰᱟ ᱠᱩᱞ ᱟᱠᱟᱫ ᱠᱚᱣᱟᱭ᱾ ᱛᱟᱦᱞᱮ ᱟᱵᱚ ᱱᱩᱠᱤᱱ, ᱩᱱᱠᱩ ᱟᱵᱚ ᱜᱟᱹᱭ ᱜᱩᱨᱤᱡ ᱛᱮ ᱜᱩᱨᱤᱡ ᱮ ᱥᱮᱬᱟᱭ ᱠᱟᱱᱟ, ᱪᱷᱤᱛᱟᱹᱭ ᱦᱟᱨᱟᱭ ᱠᱟᱱᱟ᱾ ᱱᱚᱣᱟ ᱟᱵᱚ ᱩᱱ ᱥᱚᱢᱚᱭ ᱨᱮᱱᱟᱜ ᱡᱟᱦᱮᱨ ᱵᱩᱰᱷᱤᱭᱟᱜ ᱜᱚᱲᱚᱢ ᱯᱟᱴᱟ ᱟᱵᱚ ᱪᱷᱤᱛᱟᱹ ᱛᱟᱞᱟᱛᱮ, ᱠᱩᱲᱤ ᱦᱚᱯᱚᱱ ᱛᱟᱞᱟᱛᱮ ᱦᱮᱡ ᱟᱠᱟᱱᱟ᱾ ᱚᱱᱟᱛᱮ ᱟᱵᱚ ᱚᱲᱟᱜ ᱨᱮ ᱡᱟᱦᱟᱸᱭ ᱭᱩ ᱢᱮᱱᱟᱭ ᱫᱚ, ᱜᱚᱜᱚ ᱢᱮᱱᱟᱭ ᱫᱚ, ᱱᱩᱭ ᱫᱚ ᱡᱟᱦᱮᱨ ᱮᱨᱟ ᱨᱩᱯ ᱨᱮ ᱢᱮᱱᱟᱭᱟ᱾ ᱡᱷᱚᱛᱚᱢ ᱚᱲᱟᱜ ᱨᱮᱜᱮ ᱡᱟᱦᱮᱨ ᱮᱨᱟ ᱨᱩᱯ ᱢᱮᱱᱟᱜᱼᱟ ᱚᱲᱟᱜ ᱨᱮ᱾ ᱱᱚᱣᱟ ᱴᱷᱟᱹᱠᱨᱟᱹᱱ ᱜᱚᱜᱚᱣᱟᱜ ᱨᱩᱯ ᱠᱟᱱᱟ᱾ ᱟᱨ ᱡᱚᱛᱚ ᱚᱲᱟᱜ ᱨᱮᱜᱮ ᱪᱷᱤᱛᱟᱹ ᱨᱩᱯ ᱨᱮ, ᱰᱟᱺᱜᱩᱣᱟᱹ ᱨᱩᱯ ᱨᱮ ᱟᱵᱚᱣᱟᱜ ᱡᱚᱛᱚ ᱚᱲᱟᱜ ᱨᱮ ᱢᱮᱱᱟᱜᱼᱟ᱾ ᱛᱟᱦᱞᱮ ᱰᱟᱺᱜᱩᱣᱟᱹ ᱠᱩᱲᱤ ᱜᱤᱫᱽᱨᱟᱹ ᱨᱩᱯ ᱨᱮ ᱪᱷᱤᱛᱟᱹ ᱨᱩᱯ ᱠᱟᱱᱟ, ᱟᱵᱟᱨ ᱚᱲᱟᱜ ᱨᱮ ᱡᱟᱦᱮᱨ ᱮᱨᱟ ᱨᱩᱯ ᱨᱮ ᱢᱮᱱᱟᱭᱟ ᱟᱵᱚᱭᱤᱡ ᱡᱟᱦᱮᱨ ᱮᱨᱟ᱾ ᱟᱹᱛᱩ ᱛᱟᱞᱟᱨᱮ ᱱᱩᱭ ᱡᱟᱦᱮᱨ ᱮᱨᱟᱜ ᱜᱮ ᱛᱷᱟᱱ ᱠᱟᱱᱟ, ᱚᱱᱟᱛᱮ ᱡᱟᱦᱮᱨ ᱛᱷᱟᱱ ᱠᱟᱱᱟ᱾ ᱚᱲᱟᱜ ᱛᱟᱞᱟᱨᱮ ᱭᱩᱣᱟᱜ ᱜᱮ ᱢᱩᱞ ᱛᱷᱟᱱ ᱠᱟᱱᱟ᱾ ᱡᱟᱦᱟᱸ ᱚᱲᱟᱜ ᱨᱮ ᱡᱟᱦᱮᱨ ᱮᱨᱟ ᱠᱮᱴᱮᱡ ᱮ ᱛᱟᱦᱮᱸᱭᱮᱱᱟ, ᱚᱲᱟᱜ ᱮᱨᱟ, ᱵᱟᱵᱟᱭᱤᱡ ᱮᱨᱟ ᱥᱮ ᱭᱩ ᱠᱮᱴᱮᱡ ᱮ ᱛᱟᱦᱮᱱᱟ, ᱚᱱᱟ ᱚᱲᱟᱜ ᱫᱚ ᱵᱟᱝ ᱦᱟᱱᱛᱮ ᱱᱟᱛᱮᱜᱼᱟ᱾ ᱛᱚ ᱚᱱᱟᱛᱮ ᱟᱵᱚ ᱡᱟᱦᱟᱸᱭ ᱠᱚ ᱠᱩᱲᱤ ᱜᱤᱫᱽᱨᱟᱹ, ᱟᱵᱚ ᱵᱟᱹᱦᱩᱲᱤᱭᱟᱹ ᱠᱚ ᱠᱟᱹᱲᱢᱤ ᱢᱮᱱᱛᱮ ᱠᱚ ᱢᱚᱱᱮ ᱠᱚᱣᱟ, ᱟᱵᱚ ᱠᱚ ᱵᱟᱯᱞᱟ ᱥᱚᱢᱚᱭ ᱠᱚ ᱠᱩᱞᱤ ᱠᱚᱣᱟ ᱡᱮ, "ᱚᱠᱟᱛᱮ ᱵᱮᱴᱟᱢ ᱪᱟᱞᱟᱜ ᱠᱟᱱᱟ?" ᱡᱚᱠᱷᱚᱱ ᱡᱟᱶᱟᱭ ᱵᱤᱫᱟᱹᱭ ᱦᱩᱭᱩᱜᱼᱟ, ᱢᱤᱫᱴᱟᱝ ᱨᱩᱯᱟᱹ ᱴᱟᱠᱟ ᱥᱮ 1 ᱴᱟᱠᱟ ᱚᱱᱠᱟ ᱠᱚᱭᱮᱱ ᱢᱚᱪᱟᱨᱮ ᱯᱮ ᱫᱷᱟᱣᱮ ᱠᱚᱯᱮᱴ ᱟᱭᱟ ᱟᱨ ᱯᱮ ᱫᱷᱟᱣᱮ ᱛᱩᱫ ᱤᱭᱟᱹ ᱩᱰᱩᱠᱟᱭᱟ, ᱩᱞᱟᱹ ᱩᱰᱩᱠᱟᱭᱟ, ᱢᱮᱛᱟᱭᱟ, "ᱚᱠᱟᱛᱮ ᱵᱮᱴᱟᱢ ᱪᱟᱞᱟᱜ ᱠᱟᱱᱟ?" ᱟᱫᱚ ᱱᱩᱭ ᱞᱟᱹᱭᱟ, "ᱮ ᱭᱩ, ᱟᱢ ᱞᱟᱹᱜᱤᱫ ᱫᱚ ᱜᱚᱜᱚᱨ ᱥᱟᱞᱚ ᱚᱲᱟᱜ ᱞᱩᱠᱷᱤ ᱦᱤᱡᱩᱜ ᱤᱧ ᱪᱟᱞᱟᱜ ᱠᱟᱱᱟ᱾" ᱱᱚᱣᱟ ᱜᱮ ᱥᱟᱥᱛᱚᱨ ᱠᱟᱛᱷᱟ ᱠᱟᱱᱟ᱾ ᱟᱫᱚ ᱱᱤᱛᱚᱜ ᱦᱚᱲ ᱠᱚ ᱥᱤᱠᱷᱟᱹᱣ ᱠᱮᱫ ᱠᱚᱣᱟ, "ᱢᱟ, ᱢᱮᱛᱟᱭ ᱢᱮ ᱡᱮ ᱟᱢ ᱞᱟᱹᱜᱤᱫ ᱠᱟᱹᱲᱢᱤ ᱟᱹᱜᱩᱧ ᱪᱟᱞᱟᱜ ᱠᱟᱱᱟ᱾" ᱚᱱᱟ ᱠᱟᱛᱷᱟ ᱫᱚ ᱵᱟᱝ ᱠᱟᱱᱟ᱾ ᱭᱩ ᱫᱚ ᱠᱟᱹᱲᱢᱤ ᱞᱟᱹᱜᱤᱫ ᱫᱚ ᱵᱟᱭ ᱦᱮᱡ ᱟᱠᱟᱱᱟ᱾ ᱠᱟᱹᱲᱢᱤ ᱠᱟᱛᱷᱟ ᱫᱚ ᱮᱴᱟᱜ ᱠᱟᱛᱷᱟ ᱠᱟᱱᱟ, ᱚᱱᱟ ᱫᱚ ᱱᱤᱥᱲᱟᱹᱣ ᱠᱟᱛᱷᱟ ᱠᱟᱱᱟ᱾ ᱛᱟᱦᱞᱮ ᱱᱚᱜᱼᱚᱭ ᱭᱩ ᱢᱮᱱᱟᱭ ᱚᱲᱟᱜ ᱨᱮ, ᱱᱩᱭ ᱡᱩᱫᱤ ᱡᱟᱦᱟᱸᱭ ᱚᱲᱟᱜ ᱨᱮ ᱛᱷᱤᱭᱟᱹᱭ ᱡᱚᱢ ᱠᱮᱫᱟ, ᱫᱟᱞ ᱛᱚᱞᱮ ᱡᱚᱢ ᱠᱮᱫᱟ, ᱚᱱᱟ ᱚᱲᱟᱜ ᱨᱮᱫᱚ ᱡᱟᱦᱮᱨ ᱮᱨᱟ ᱵᱟᱭ ᱛᱤᱸᱜᱩᱱᱟ, ᱛᱤᱥ ᱦᱚᱸ ᱵᱟᱝ ᱛᱤᱸᱜᱩᱱᱟ ᱚᱱᱟ ᱚᱲᱟᱜ᱾ ᱭᱩ ᱦᱟᱺᱰᱤᱭ ᱫᱚᱦᱚᱭᱟ, ᱢᱮᱱᱠᱷᱟᱱ ᱭᱩ ᱦᱟᱺᱰᱤ ᱵᱟᱭ ᱧᱩᱭᱟ᱾ ᱱᱩᱭ ᱱᱮᱢᱟᱪᱟᱨ ᱠᱟᱛᱮ ᱵᱚᱸᱜᱟ ᱦᱟᱺᱰᱤᱭ ᱫᱚᱦᱚᱭᱟ, ᱭᱩ ᱦᱟᱺᱰᱤ ᱵᱟᱭ ᱧᱩᱭᱟ᱾ ᱡᱟᱦᱟᱸ ᱚᱲᱟᱜ ᱨᱮ ᱠᱩᱲᱤ ᱦᱚᱯᱚᱱ ᱵᱟᱹᱦᱩ ᱠᱩᱲᱤ ᱦᱟᱺᱰᱤ ᱧᱩᱭ ᱮᱦᱚᱵ ᱠᱮᱫᱟ, ᱚᱱᱟ ᱚᱲᱟᱜ ᱫᱚ ᱰᱟᱢᱟᱰᱳᱞ ᱜᱮ ᱪᱟᱞᱟᱣ ᱮᱱᱟ᱾ ᱡᱟᱦᱮᱨ ᱮᱨᱟ ᱦᱟᱺᱰᱤ ᱵᱟᱭ ᱧᱩᱭ ᱠᱷᱟᱹᱛᱤᱨ ᱛᱮ ᱡᱟᱦᱮᱨ ᱛᱷᱟᱱ ᱨᱮ ᱦᱟᱺᱰᱤ ᱵᱟᱝ ᱪᱟᱞᱟᱜᱼᱟ᱾ ᱛᱟᱦᱞᱮ ᱡᱟᱦᱮᱨ ᱛᱷᱟᱱ ᱨᱮ ᱡᱟᱦᱟᱸ ᱦᱟᱺᱰᱤ ᱫᱤᱯᱤᱞ ᱠᱟᱛᱮ ᱠᱚ ᱥᱮᱱ ᱮᱱᱟ, ᱱᱚᱰᱮ ᱫᱚ ᱦᱟᱺᱰᱤ ᱧᱩ ᱞᱟᱹᱜᱤᱫ ᱟᱢᱳᱫ ᱦᱩᱭᱩᱜ ᱠᱟᱱᱟ, ᱡᱟᱦᱮᱨ ᱮᱨᱟ ᱵᱟᱭ ᱛᱟᱦᱮᱱᱟ᱾ ᱟᱵᱚᱨᱮᱱ ᱛᱤᱱᱟᱹᱜ ᱡᱟᱦᱟᱸ ᱫᱤᱥᱚᱢ ᱵᱚᱸᱜᱟ ᱢᱮᱱᱟᱜ ᱠᱚᱫᱚ, ᱟᱫᱣᱟ ᱵᱚᱸᱜᱟ ᱢᱮᱱᱟᱜ ᱠᱚᱫᱚ, ᱚᱠᱚᱭ ᱦᱚᱸ ᱦᱟᱺᱰᱤ ᱵᱟᱠᱚ ᱧᱩᱭᱟ᱾ ᱱᱚᱣᱟ ᱠᱟᱛᱷᱟ ᱟᱵᱚ ᱥᱚᱢᱟᱡᱽ ᱨᱮᱱ ᱟᱹᱰᱤ ᱦᱚᱲ ᱜᱮ ᱵᱟᱠᱚ ᱵᱩᱡᱽ ᱞᱟᱹᱜᱤᱫᱚᱜ ᱠᱟᱱᱟ᱾ ᱟᱵᱚ ᱟᱫᱣᱟ ᱪᱟᱣᱞᱮ ᱨᱮᱱ ᱵᱚᱸᱜᱟ ᱚᱠᱚᱭ ᱦᱚᱸ ᱦᱟᱺᱰᱤ ᱵᱟᱠᱚ ᱧᱩᱭᱟ᱾ ᱦᱟᱺᱰᱤ ᱫᱚ ᱜᱚᱡ ᱵᱚᱸᱜᱟ ᱠᱚ ᱧᱩᱭᱟ, ᱜᱚᱡ ᱠᱟᱛᱮ ᱠᱚ ᱵᱚᱸᱜᱟ ᱨᱩᱣᱟᱹᱲ ᱠᱟᱱ ᱫᱚ, ᱡᱟᱦᱟᱸᱭ ᱛᱮᱠᱮ ᱪᱟᱣᱞᱮ ᱨᱮᱱ ᱵᱚᱸᱜᱟ ᱦᱟᱺᱰᱤ ᱠᱚ ᱧᱩᱭᱟ᱾ ᱡᱚᱠᱷᱚᱱ ᱜᱮ ᱛᱮᱠᱮ ᱪᱟᱣᱞᱮ ᱨᱮᱱ ᱵᱚᱸᱜᱟ ᱦᱟᱺᱰᱤ ᱠᱚ ᱧᱩᱭᱟ, ᱦᱟᱯᱲᱟᱢ ᱵᱚᱸᱜᱟ ᱦᱟᱺᱰᱤ ᱵᱚᱱ ᱮᱢᱟ ᱠᱚᱣᱟ, ᱛᱮᱠᱮ ᱪᱟᱣᱞᱮ ᱨᱮ ᱯᱟᱛᱲᱟ ᱪᱮᱛᱟᱱ ᱨᱮ ᱦᱟᱺᱰᱤ ᱵᱚᱱ ᱪᱚᱰᱚᱨ ᱟᱠᱚᱣᱟ, ᱩᱱ ᱥᱚᱢᱚᱭ ᱩᱱᱠᱩ ᱟᱹᱭᱩᱨ ᱞᱟᱹᱜᱤᱫ ᱢᱟᱨᱟᱝ ᱵᱩᱨᱩᱭ ᱧᱩᱭᱟ᱾ ᱠᱟᱨᱚᱱ ᱮᱱᱦᱤᱞᱳᱜ ᱢᱟᱨᱟᱝ ᱵᱩᱨᱩᱭᱟᱜ ᱱᱤᱡᱮ ᱟᱯᱟᱞᱮᱫ ᱛᱮ ᱦᱟᱺᱰᱤ ᱧᱩ ᱞᱮᱫᱟ, ᱛᱚᱵᱮ ᱱᱩᱠᱤᱱ ᱯᱤᱞᱪᱩ ᱦᱟᱲᱟᱢ ᱯᱤᱞᱪᱩ ᱵᱩᱰᱷᱤ ᱦᱟᱺᱰᱤ ᱠᱤᱱ ᱧᱩ ᱞᱮᱫᱟ᱾ ᱪᱮᱫᱟᱜ? ᱞᱤᱴᱟᱹ ᱢᱟ ᱟᱹᱠᱤᱱ ᱨᱮᱱ ᱮᱸᱜᱟᱛ ᱟᱯᱟᱛ ᱵᱟᱨᱟᱵᱟᱨᱤ ᱠᱟᱱ ᱜᱮ, ᱩᱱᱤ ᱡᱟᱦᱟᱸᱭ ᱡᱚᱢ ᱮᱫᱟ, ᱡᱟᱦᱟᱸᱭ ᱧᱩᱭᱮᱫᱟ, ᱚᱱᱟᱜᱮ ᱱᱩᱠᱤᱱ ᱠᱤᱱ ᱡᱚᱢ ᱧᱩ ᱠᱟᱫᱟ᱾ ᱟᱵᱚ ᱚᱲᱟᱜ ᱨᱮ ᱱᱤᱛᱚᱜ ᱢᱤᱫᱴᱟᱝ ᱜᱤᱫᱽᱨᱟᱹ, ᱟᱢ ᱡᱟᱦᱟᱸᱢ ᱡᱚᱢ ᱧᱩᱭᱟ, ᱜᱤᱫᱽᱨᱟᱹ ᱚᱱᱟᱜᱮ ᱡᱚᱢᱟ᱾ ᱟᱢ ᱡᱟᱦᱟᱱᱟᱜ ᱟᱞᱚᱢ ᱡᱚᱢᱟ ᱥᱮ, ᱩᱱᱤ ᱜᱤᱫᱽᱨᱟᱹ ᱵᱟᱭ ᱡᱚᱢᱟ᱾ ᱛᱟᱦᱞᱮ ᱚᱱᱟ ᱞᱮᱠᱟᱛᱮ ᱩᱱ ᱥᱚᱢᱚᱭ ᱞᱤᱴᱟᱹ ᱱᱩᱠᱩ ᱟᱹᱭᱩᱨ, ᱢᱟᱱᱮ ᱦᱟᱯᱲᱟᱢ ᱠᱚ ᱯᱤᱞᱪᱩ ᱦᱟᱲᱟᱢ ᱯᱤᱞᱪᱩ ᱵᱩᱲᱦᱤ ᱟᱹᱭᱩᱨ ᱞᱮᱫ ᱠᱤᱱ ᱠᱷᱟᱹᱛᱤᱨ ᱛᱮ ᱛᱤᱱ ᱥᱚᱢᱚᱭ ᱜᱮ ᱦᱟᱯᱲᱟᱢ ᱠᱚᱠᱚ ᱧᱩᱢᱩᱜ ᱛᱟᱵᱚᱱᱟ, ᱵᱟᱦᱟ ᱨᱮ, ᱥᱚᱨᱦᱟᱭ ᱨᱮ, ᱢᱟᱜ ᱢᱚᱬᱮ ᱨᱮ, ᱫᱤᱥᱚᱢ ᱵᱚᱸᱜᱟ ᱵᱩᱨᱩ ᱥᱟᱹᱛ ᱠᱟᱛᱮ ᱚᱲᱟᱜ ᱨᱮ ᱵᱷᱤᱛᱤᱨ ᱨᱮᱵᱚᱱ ᱮᱢᱟ ᱠᱚᱣᱟ᱾ ᱱᱩᱠᱩ ᱢᱟ ᱵᱷᱤᱛᱤᱨ ᱨᱮ ᱢᱮᱱᱟᱜ ᱠᱚᱣᱟ, ᱡᱟᱦᱟᱸ ᱢᱟᱱ ᱛᱟᱢᱟ ᱵᱟᱹᱱᱩᱜ ᱠᱚᱣᱟ᱾ ᱯᱟᱹᱣᱨᱟᱹ ᱢᱟ ᱠᱟᱛᱷᱟ ᱜᱮ ᱵᱟᱝ ᱠᱟᱱᱟ᱾ ᱯᱟᱹᱣᱨᱟᱹ ᱢᱟ ᱪᱤᱞᱤ ᱡᱮᱴᱷᱮ ᱛᱮ ᱪᱤᱞᱤ ᱵᱮᱱᱟᱣ ᱟᱠᱟᱫ, ᱢᱩᱸᱰᱟᱹ ᱪᱤᱞᱤ ᱪᱚ, ᱰᱚᱢ ᱪᱚ, ᱦᱟᱹᱰᱤ ᱪᱚ, ᱫᱤᱠᱩ ᱪᱚ, ᱡᱩᱞᱦᱟ ᱪᱚ, ᱪᱤᱞᱤ ᱪᱚ, ᱟᱵᱚ ᱦᱚᱲ ᱦᱚᱸ ᱟᱹᱭᱴᱷᱟᱹ ᱛᱮ, ᱡᱩᱭᱴᱷᱟᱹ ᱛᱮ, ᱤᱡ ᱠᱩᱲ ᱨᱮ ᱚᱠᱟᱨᱮ ᱵᱟᱹᱲᱤᱡ ᱚᱨᱥᱚᱝ ᱨᱮ ᱵᱮᱱᱟᱣ ᱠᱟᱫᱟᱭ, ᱚᱱᱟ ᱫᱚ ᱟᱵᱚᱣᱟᱜ ᱫᱚ ᱯᱟᱹᱣᱨᱟᱹ ᱫᱚ ᱥᱚᱢᱟᱡᱽ ᱨᱮ ᱵᱟᱭ ᱪᱚᱞᱚᱜ ᱛᱟᱵᱚᱱᱟ᱾ ᱛᱟᱦᱚᱞᱮ ᱚᱱᱟ ᱡᱟᱦᱟᱸ ᱦᱟᱺᱰᱤ ᱫᱚ ᱟᱵᱚᱨᱮᱱ ᱱᱩᱠᱩ ᱟᱫᱣᱟ ᱨᱮᱱ ᱡᱟᱦᱟᱸᱭ ᱵᱚᱸᱜᱟ ᱢᱮᱱᱟᱜ ᱠᱚᱫᱚ ᱵᱟᱠᱚ ᱧᱩᱭᱟ᱾ ᱚᱱᱟᱛᱮ ᱡᱟᱦᱮᱨ ᱛᱷᱟᱱ ᱨᱮ ᱡᱚᱠᱷᱚᱱ ᱵᱚᱸᱜᱟ ᱦᱩᱭᱩᱜᱼᱟ, ᱡᱟᱦᱮᱨ ᱮᱨᱟᱭ ᱢᱟᱲᱟᱝᱚᱜᱼᱟ, ᱚᱱᱟ ᱯᱚᱨᱮ ᱢᱟᱨᱟᱝ ᱵᱩᱨᱩ, ᱚᱱᱟ ᱯᱚᱨ ᱫᱷᱚᱨᱚᱢ, ᱚᱱᱟ ᱯᱚᱨ ᱢᱚᱬᱮ ᱠᱚ ᱛᱩᱨᱩᱭ ᱠᱚ, ᱟᱨ ᱚᱱᱟ ᱟᱨ ᱢᱤᱫᱴᱟᱝ ᱜᱳᱞ ᱥᱟᱹᱲᱤᱢ ᱨᱮ ᱦᱟᱲᱟᱢ ᱜᱚᱸᱥᱟᱭ ᱯᱩᱨᱩᱫᱷᱩᱞ, ᱱᱩᱠᱩ ᱵᱚᱸᱜᱟ ᱠᱟᱱᱟ ᱠᱚ᱾ ᱛᱟᱦᱚᱞᱮ ᱚᱱᱮ ᱡᱟᱦᱟᱸ ᱟᱫᱣᱟ ᱪᱟᱣᱞᱮ ᱵᱚᱸᱜᱟᱜ ᱠᱟᱱ ᱠᱷᱟᱱ ᱫᱚ, ᱟᱫᱣᱟ ᱫᱚ ᱠᱷᱚᱸᱰ ᱵᱮᱱᱟᱜ ᱠᱟᱱ ᱫᱚ, ᱚᱱᱮ ᱦᱟᱺᱰᱤ ᱵᱟᱝ ᱪᱚᱰᱚᱡᱚᱜᱼᱟ᱾ ᱢᱟᱜᱽ ᱥᱤᱢ, ᱜᱚᱴ ᱥᱤᱢ, ᱮᱨᱚᱜ ᱥᱤᱢ, ᱦᱟᱹᱨᱭᱟᱹᱲ ᱥᱤᱢ, ᱡᱟᱱᱛᱷᱟᱲ ᱥᱤᱢ ᱨᱮ ᱦᱟᱺᱰᱤ ᱵᱟᱝ ᱪᱚᱰᱚᱨᱚᱜᱼᱟ᱾ ᱠᱟᱨᱟᱢ ᱨᱮ, ᱟᱵᱜᱮ ᱵᱚᱸᱜᱟ ᱨᱮ, ᱜᱚᱲᱟ ᱵᱚᱸᱜᱟ ᱨᱮ ᱦᱟᱺᱰᱤ ᱵᱟᱝ ᱪᱚᱰᱚᱨᱚᱜᱼᱟ᱾ ᱡᱟᱦᱟᱸᱭ ᱠᱚ ᱠᱟᱨᱟᱢᱚᱜᱼᱟ, ᱦᱟᱺᱰᱤ ᱨᱮᱱᱟᱜ ᱠᱟᱛᱷᱟ, ᱚᱱᱟ ᱪᱚᱰᱚᱨ ᱛᱚ ᱥᱟᱺᱜᱤᱧ ᱠᱟᱛᱷᱟ, ᱦᱟᱺᱰᱤ ᱧᱩ ᱛᱚ ᱥᱟᱺᱜᱤᱧ ᱠᱟᱛᱷᱟ, ᱚᱱᱟ ᱠᱟᱛᱷᱟ ᱨᱚᱯᱚᱲ ᱵᱟᱭ ᱜᱟᱱᱚᱜᱼᱟ᱾ ᱱᱩᱱᱟᱹᱜ ᱠᱚ ᱥᱟᱹᱛᱛᱤᱠ ᱟᱵᱚᱨᱮᱱ ᱵᱚᱸᱜᱟ᱾ ᱟᱵᱚ ᱠᱤ ᱦᱟᱺᱰᱤ ᱯᱟᱹᱣᱨᱟᱹ ᱧᱩ ᱢᱟᱛᱟᱞ ᱵᱚᱝᱥᱚ ᱠᱟᱱᱟ ᱵᱚᱱ? ᱮᱠᱫᱚᱢ ᱵᱟᱝ ᱠᱟᱱᱟ ᱵᱚᱱ᱾ ᱦᱟᱺᱰᱤ ᱫᱚ ᱢᱤᱫ ᱥᱚᱢᱚᱭ ᱞᱤᱴᱟᱹᱭ ᱢᱮᱱ ᱠᱮᱫᱟ, ᱩᱱᱫᱚ ᱦᱟᱺᱰᱤ ᱧᱩ ᱠᱟᱛᱮᱫ ᱟᱯᱮ ᱱᱚᱣᱟ ᱟᱯᱮ ᱥᱤᱨᱡᱚᱱ ᱨᱟᱹᱲᱤᱧ ᱨᱟᱦᱟ ᱞᱮᱫᱟ, ᱱᱤᱛᱚᱜ ᱫᱚ ᱡᱟᱹᱛᱤ ᱯᱟᱹᱨᱤᱥ ᱤᱧ ᱦᱟᱹᱴᱤᱧ ᱠᱮᱫ ᱛᱟᱯᱮᱭᱟ, ᱢᱤᱫ ᱯᱟᱹᱨᱤᱥ ᱨᱮ ᱟᱞᱚᱯᱮ ᱵᱟᱯᱞᱟᱜᱼᱟ, ᱦᱟᱺᱰᱤ ᱟᱞᱚᱯᱮ ᱧᱩᱭᱟ᱾ ᱦᱟᱺᱰᱤ ᱫᱚ ᱪᱚᱰᱚᱨ ᱞᱟᱹᱜᱤᱫ, ᱧᱩᱭ ᱞᱟᱹᱜᱤᱫ ᱫᱚ ᱵᱟᱝ᱾ ᱚᱱᱟᱛᱮ ᱦᱟᱺᱰᱤ ᱧᱩᱛᱩᱢ ᱫᱚ ᱵᱚᱸᱜᱟ ᱵᱩᱨᱩ ᱵᱟᱹᱱᱩᱜᱼᱟ᱾ ᱡᱟ ᱢᱮᱱᱟᱜᱼᱟ, ᱨᱟᱱ ᱫᱟᱜ ᱠᱩᱥᱟᱹᱞ ᱫᱟᱜ ᱧᱩᱛᱩᱢ ᱛᱮ᱾ ᱡᱚᱦᱟᱨ ᱜᱚᱸᱥᱟᱭ ᱢᱟᱨᱟᱝ ᱵᱩᱨᱩ, ᱱᱚᱜᱼᱚᱭ ᱛᱮᱦᱮᱧ ᱵᱟᱯᱞᱟ ᱧᱩᱛᱩᱢ ᱛᱮ ᱨᱟᱱ ᱫᱟᱜ ᱠᱩᱥᱟᱹᱞ ᱫᱟᱜ ᱞᱮ ᱮᱢᱟᱢ ᱠᱟᱱ, ᱠᱩᱥᱤᱛᱮ ᱠᱩᱥᱟᱹᱞ ᱛᱮ ᱟᱛᱟᱝ ᱠᱟᱜ ᱛᱮᱞᱟ ᱠᱟᱜ ᱟᱢ ᱜᱚᱸᱥᱟᱭ, ᱚᱱᱟ ᱠᱟᱛᱷᱟ ᱢᱮᱱᱟᱜᱼᱟ᱾ ᱛᱟᱦᱞᱮ ᱟᱵᱚ ᱪᱷᱟᱹᱴᱭᱟᱹᱨ ᱨᱮᱱᱟᱜ ᱱᱚᱣᱟ ᱦᱩᱭᱱᱟ, ᱢᱤᱫᱴᱟᱝ ᱱᱟᱨᱛᱟ ᱪᱷᱟᱹᱴᱭᱟᱹᱨ ᱦᱩᱭᱱᱟ᱾ ᱱᱩᱭ ᱡᱚᱠᱷᱚᱱ ᱜᱮ ᱯᱤᱞᱪᱩ ᱦᱟᱲᱟᱢ ᱯᱤᱞᱪᱩ ᱵᱩᱲᱦᱤ ᱱᱩᱠᱩ ᱩᱱᱤ ᱠᱚᱲᱟ, ᱯᱳᱭᱞᱳ ᱠᱚᱲᱟ ᱠᱤᱱ ᱦᱩᱭᱱᱟ, ᱢᱤᱫ ᱠᱚᱲᱟ ᱢᱤᱫ ᱠᱩᱲᱤ ᱪᱟᱪᱚᱭ ᱱᱟᱠᱤᱱ, 9 ᱪᱟᱸᱫᱳ ᱨᱮ, ᱢᱟᱱᱮ 9 ᱢᱟᱥ ᱨᱮ ᱪᱟᱪᱚ ᱪᱷᱟᱹᱴᱭᱟᱹᱨ ᱠᱮᱫ ᱠᱤᱱᱟᱹᱭ᱾ ᱡᱚᱠᱷᱚᱱ ᱱᱚᱣᱟ ᱱᱟᱨᱛᱟ ᱪᱷᱟᱹᱴᱭᱟᱹᱨ ᱮ ᱮᱢ ᱠᱮᱫᱟ, ᱪᱮᱫ ᱛᱮ ᱥᱟᱯᱲᱟᱣ ᱠᱮᱫᱮᱭᱟᱭ? ᱯᱳᱭᱞᱳ ᱡᱟᱦᱟᱸ ᱦᱩᱭᱮᱱ ᱫᱚ ᱱᱤᱢ ᱫᱟᱠᱟ ᱥᱮᱨᱢᱟ ᱩᱱᱠᱩ ᱠᱚ ᱥᱤᱨᱡᱚᱱ ᱠᱮᱫᱟ᱾ ᱱᱤᱢ ᱫᱟᱠᱟ ᱢᱟᱨᱟᱝ ᱵᱩᱨᱩ ᱧᱩᱛᱩᱢ ᱛᱮ ᱟᱨ ᱯᱤᱞᱪᱩ ᱦᱟᱲᱟᱢ ᱯᱤᱞᱪᱩ ᱵᱩᱲᱦᱤ ᱧᱩᱛᱩᱢ ᱛᱮ ᱵᱚᱸᱜᱟ ᱞᱮᱱᱟ᱾ ᱪᱮᱫᱟᱜ ᱯᱤᱞᱪᱩ ᱦᱟᱲᱟᱢ ᱯᱤᱞᱪᱩ ᱵᱩᱲᱦᱤ ᱧᱩᱛᱩᱢ ᱛᱮ ᱵᱚᱸᱜᱟᱭᱮᱱᱟ? ᱢᱟᱨᱟᱝ ᱵᱩᱨᱩ ᱚᱠᱚᱭᱮ ᱵᱚᱸᱜᱟ ᱞᱮᱫᱟ? ᱱᱚᱣᱟ ᱫᱚ ᱡᱚᱠᱷᱚᱱ ᱯᱳᱭᱞᱳ ᱠᱚᱞᱮ ᱵᱟᱞᱮ ᱦᱩᱭᱩᱜ ᱮᱱᱟ, ᱞᱤᱴᱟᱹ ᱱᱤᱢ ᱫᱟᱠᱟᱭ ᱪᱚᱞ ᱠᱮᱫᱟ᱾ ᱩᱱᱨᱮ ᱡᱟᱦᱟᱸᱭ ᱯᱤᱞᱪᱩ ᱦᱟᱲᱟᱢᱮ ᱵᱚᱸᱜᱟ ᱦᱚᱪᱚᱭ ᱠᱟᱱᱟ, ᱛᱟᱨ ᱢᱟᱱᱮ ᱟᱵᱚᱨᱮᱱ ᱡᱟᱦᱟᱸᱭ ᱜᱤᱫᱽᱨᱟᱹ ᱟᱯᱟᱛ ᱠᱟᱱᱟᱭ, ᱩᱱᱤᱭ ᱵᱚᱸᱜᱟᱭᱟ᱾ ᱪᱮᱫ ᱮ ᱢᱮᱱᱟ? ᱫᱮ ᱜᱚᱸᱥᱟᱭ ᱢᱟᱨᱟᱝ ᱵᱩᱨᱩ, ᱱᱚᱜᱼᱚᱭ ᱛᱮᱦᱮᱧ ᱠᱚᱞᱮ ᱵᱟᱞᱮ ᱩᱭᱩᱜ ᱮᱱᱟ, ᱱᱟᱨᱛᱮ ᱪᱷᱟᱹᱴᱭᱟᱹᱨ ᱧᱩᱛᱩᱢ ᱱᱤᱢ ᱫᱟᱠᱟ ᱞᱮ ᱮᱢᱟᱢ ᱠᱟᱱ, ᱠᱩᱥᱤᱛᱮ ᱠᱩᱥᱟᱹᱞ ᱛᱮ ᱟᱛᱟᱝ ᱠᱟᱜ ᱛᱮᱞᱟ ᱠᱟᱜ ᱢᱮ ᱜᱚᱸᱥᱟᱭ᱾ ᱡᱚᱦᱟᱨ ᱜᱚᱸᱥᱟᱭ ᱵᱟᱭ ᱞᱟᱹᱭᱫᱟ᱾ ᱪᱮᱫᱟᱜ ᱵᱟᱭ ᱞᱟᱹᱭᱫᱟ? ᱢᱟᱨᱟᱝ ᱵᱩᱨᱩ ᱢᱟ ᱟᱡ ᱠᱟᱱᱮ, ᱟᱨ ᱟᱡ ᱜᱮ ᱵᱟᱸᱠᱷᱮᱲ ᱮᱫᱟᱭ, ᱟᱡ ᱜᱮ ᱟᱛᱟᱝ ᱮᱫᱟᱭ᱾ ᱟᱵᱟᱨ ᱱᱚᱜᱼᱚᱭ ᱡᱚᱠᱷᱚᱱ ᱯᱤᱞᱪᱩ ᱦᱟᱲᱟᱢᱮ ᱮᱢᱟᱭ ᱠᱟᱱᱟ, ᱟᱨ ᱚᱱᱠᱟ ᱟᱨ ᱞᱤᱴᱟᱹᱭ ᱵᱟᱸᱠᱷᱮᱲ ᱦᱚᱪᱚᱭ ᱠᱟᱱᱟ, ᱫᱮ ᱜᱚᱸᱥᱟᱭ ᱯᱤᱞᱪᱩ ᱦᱟᱲᱟᱢ, ᱱᱚᱜᱼᱚᱭ ᱛᱮᱦᱮᱧ ᱠᱚᱞᱮ ᱵᱟᱞᱮ ᱩᱭᱩᱜ ᱮᱱᱟ, ᱱᱟᱨᱛᱮ ᱪᱷᱟᱹᱴᱭᱟᱹᱨ ᱧᱩᱛᱩᱢ ᱛᱮ ᱱᱤᱢ ᱫᱟᱠᱟ ᱞᱮ ᱮᱢᱟᱢ ᱠᱟᱱ, ᱠᱩᱥᱤᱛᱮ ᱠᱩᱥᱟᱹᱞ ᱛᱮ ᱟᱛᱟᱝ ᱠᱟᱜ ᱛᱮᱞᱟ ᱠᱟᱢ᱾ ᱱᱚᱣᱟ ᱧᱩ ᱛᱮ ᱜᱷᱟᱣ ᱠᱚ ᱪᱷᱮᱣ ᱠᱚ ᱵᱮᱥ ᱠᱚᱜ ᱜᱚᱸᱥᱟᱭ᱾ ᱢᱟᱱᱮ ᱦᱚᱲᱢᱚ ᱨᱮᱱᱟᱜ ᱱᱚᱣᱟ ᱵᱚᱰᱤ ᱡᱟᱦᱟᱸ ᱚᱲᱮᱡ ᱟᱠᱟᱱ ᱫᱚ, ᱯᱟᱲᱟᱜ ᱟᱠᱟᱱ ᱫᱚ, ᱱᱚᱣᱟ ᱟᱨᱦᱚᱸ ᱵᱮᱥ ᱞᱟᱹᱜᱤᱫ ᱛᱮ ᱱᱤᱢ ᱫᱟᱠᱟ ᱨᱮᱱᱟᱜ ᱯᱨᱚᱭᱳᱡᱚᱱ ᱦᱩᱭ ᱞᱮᱱᱟ᱾ ᱛᱟᱦᱞᱮ ᱚᱱᱮ ᱡᱟᱦᱟᱸ ᱱᱤᱢ ᱫᱟᱠᱟ ᱵᱚᱸᱜᱟᱭ ᱫᱚ, ᱚᱸᱰᱮ ᱦᱟᱺᱰᱤ ᱵᱚᱸᱜᱟᱜᱼᱟ᱾ ᱚᱠᱟ ᱦᱟᱺᱰᱤ ᱵᱚᱸᱜᱟ? ᱦᱟᱺᱰᱤ ᱠᱚ ᱫᱚᱦᱚ ᱟᱠᱟᱫ ᱫᱚ, ᱞᱤᱴᱟᱹ ᱛᱟᱹᱠᱤᱱ ᱫᱚ ᱚᱱᱮ ᱥᱟᱨ ᱠᱤᱱ ᱟᱹᱨᱩᱵ ᱞᱮᱫ ᱫᱚ, ᱚᱱᱟ ᱦᱟᱺᱰᱤ ᱵᱚᱸᱜᱟᱜ ᱠᱟᱱ ᱫᱚ᱾ ᱛᱟᱦᱞᱮ ᱚᱱᱟ ᱦᱟᱺᱰᱤ ᱵᱚᱸᱜᱟ ᱨᱮ ᱚᱸᱰᱮ ᱨᱟᱱ ᱫᱟᱜ ᱠᱩᱥᱟᱹᱞ ᱫᱟᱜ ᱢᱮᱱ ᱮᱫᱟ, ᱟᱛᱟᱝ ᱠᱟᱜ ᱛᱮᱞᱟ ᱠᱟᱜ, ᱱᱚᱣᱟ ᱠᱟᱛᱷᱟᱭ ᱢᱮᱱᱫᱟ᱾ ᱱᱚᱜᱼᱚᱭ ᱡᱮ ᱯᱳᱭᱞᱳ ᱱᱟᱨᱛᱮ ᱪᱷᱟᱹᱴᱭᱟᱹᱨ ᱦᱩᱭᱮᱱ ᱫᱚ, ᱩᱱ ᱨᱮᱜᱮ ᱱᱩᱭ ᱫᱚ ᱡᱟᱹᱛᱤ ᱪᱟᱞ ᱮᱱᱟ᱾ ᱮ ᱵᱟᱵᱟ ᱯᱤᱞᱪᱩ ᱦᱟᱲᱟᱢ, ᱮ ᱜᱚᱜᱚ ᱯᱤᱞᱪᱩ ᱟᱭᱳ, ᱡᱟᱱᱟᱢ ᱵᱟᱵᱟ ᱵᱮᱱ ᱡᱟᱱᱟᱢ ᱠᱮᱫ ᱞᱤᱧ, ᱡᱟᱹᱛ ᱜᱚ ᱵᱟᱵᱟ ᱵᱟᱵᱮᱱ ᱮᱢᱟᱫ ᱞᱤᱧ᱾ ᱟᱛᱱᱟᱜ ᱥᱟᱠᱟᱢ ᱨᱮ ᱦᱚᱵᱚᱨ ᱠᱟᱛᱮ, ᱡᱟᱹᱛᱤ ᱛᱤᱨᱭᱳ ᱥᱟᱵ ᱠᱟᱛᱮ, ᱡᱟᱹᱛ ᱜᱮ ᱵᱟᱹᱵᱩᱧ ᱮᱢᱟᱵᱮᱱ ᱠᱟᱱ, ᱡᱟᱹᱛᱤ ᱵᱟᱹᱵᱩ ᱡᱟᱹᱛᱤ ᱠᱷᱮᱨᱣᱟᱞ, ᱡᱟᱹᱛᱤ ᱵᱟᱹᱵᱩ ᱡᱟᱹᱛᱤ ᱞᱮᱞᱮᱸᱜᱮᱫ᱾ ᱟᱵᱚᱣᱟᱜ ᱪᱷᱟᱹᱴᱭᱟᱹᱨ ᱥᱮᱨᱮᱧ ᱠᱟᱱᱟ᱾ ᱩᱱᱟᱹᱜ ᱵᱟᱵᱚᱱ ᱥᱮᱨᱮᱧᱟ, ᱟᱨᱚ ᱠᱟᱛᱷᱟ ᱵᱚᱱ ᱤᱭᱟᱹ ᱤᱫᱤᱭᱟ, ᱧᱤᱫᱟᱹᱜ ᱠᱟᱱᱟ᱾ ᱛᱟᱦᱞᱮ ᱚᱱᱟ ᱡᱟᱹᱛᱤ, ᱚᱱᱟ ᱪᱷᱟᱹᱴᱭᱟᱹᱨ ᱨᱮ ᱡᱟᱹᱛᱤ ᱵᱚᱱ ᱧᱟᱢ ᱠᱮᱫᱟ᱾